ᱥᱟᱱᱟᱢ ᱠᱚᱜᱮ ᱡᱚᱦᱟᱨ᱾ ᱦᱮᱸ, ᱢᱟ ᱡᱚᱦᱟᱨ᱾ ᱛᱮᱦᱮᱧ ᱦᱚᱸ ᱢᱤᱫᱴᱟᱝ ᱱᱟᱣᱟ ᱵᱷᱤᱰᱤᱭᱳ ᱟᱹᱜᱩ ᱠᱟᱛᱮᱧ ᱟᱹᱜᱩ ᱦᱮᱡ ᱮᱱᱟ ᱟᱯᱮ ᱠᱚ ᱛᱟᱞᱟᱨᱮ᱾ ᱟᱨ ᱱᱚᱣᱟ ᱞᱤᱴᱟᱹ ᱜᱚᱸᱥᱟᱭ ᱯᱨᱚᱰᱟᱠᱥᱚᱱ ᱤᱭᱩᱴᱩᱵᱽ ᱪᱮᱱᱮᱞ ᱡᱟᱦᱟᱸᱭ ᱠᱚᱯᱮ ᱧᱮᱞᱮᱫ ᱛᱟᱵᱚᱱᱟ, ᱥᱟᱱᱟᱢ ᱠᱚᱜᱮ ᱥᱟᱹᱜᱩᱱ ᱫᱟᱨᱟᱢ ᱛᱟᱦᱮᱸᱭᱮᱱᱟ᱾ ᱛᱚ ᱡᱟᱣ ᱞᱮᱠᱟᱜᱮ ᱛᱮᱦᱮᱧᱟᱜ ᱱᱚᱣᱟ ᱠᱩᱠᱞᱤ ᱨᱚᱯᱚᱲ ᱟᱠᱷᱲᱟ ᱨᱮ ᱥᱮ ᱠᱩᱠᱞᱤ ᱛᱮᱞᱟ ᱟᱠᱷᱲᱟ ᱨᱮ ᱠᱩᱠᱞᱤ ᱨᱮᱱᱟᱜ ᱛᱮᱞᱟ ᱠᱚ ᱮᱢ ᱛᱟᱵᱚᱱᱟ, ᱟᱯᱮ ᱠᱚᱣᱟᱜ ᱠᱩᱠᱞᱤ ᱨᱮᱱᱟᱜ ᱛᱮᱞᱟ ᱠᱚ ᱮᱢᱟ ᱥᱟᱢᱟᱝ ᱨᱮ ᱫᱩᱲᱩᱵ ᱟᱠᱟᱱᱟᱭ ᱵᱤᱱᱛᱤ ᱜᱩᱨᱩ ᱢᱟᱹᱱ ᱞᱚᱵᱟ ᱢᱩᱨᱢᱩ ᱜᱚᱢᱠᱮ᱾ ᱜᱚᱢᱠᱮ, ᱡᱚᱦᱟᱨ ᱜᱮ᱾ ᱡᱚᱦᱟᱨ, ᱡᱚᱦᱟᱨ᱾ ᱛᱮᱦᱮᱧ ᱱᱟᱦᱟᱜ ᱧᱮᱧᱮᱞᱤᱭᱟᱹ ᱠᱚ ᱠᱷᱟᱱ ᱠᱩᱠᱞᱤ ᱱᱚᱝᱠᱟ ᱠᱚ ᱫᱚᱦᱚ ᱟᱠᱟᱫ ᱛᱟᱵᱚᱱᱟ ᱡᱮ ᱵᱤᱱᱚᱭ ᱴᱩᱰᱩ ᱠᱩᱠᱞᱤ ᱫᱚᱦᱚ ᱠᱟᱫᱟᱭ, ᱜᱚᱢᱠᱮ, ᱵᱟᱯᱞᱟ ᱨᱮ ᱠᱩᱞᱦᱤ ᱨᱮ ᱩᱞ ᱥᱟᱠᱟᱢ ᱥᱟᱞᱟᱜ ᱵᱟᱵᱮᱨ ᱛᱮᱭᱟᱨ ᱠᱟᱛᱮ ᱪᱮᱫᱟᱜ ᱠᱚ ᱛᱚᱞᱟ? ᱦᱮᱸ᱾ ᱱᱚᱜᱼᱚ ᱱᱟ ᱵᱟᱠᱷᱨᱟ ᱛᱮ ᱛᱮᱞᱟ ᱞᱮᱠᱟᱛᱮ ᱢᱤᱫ ᱵᱟᱨ ᱠᱟᱛᱷᱟ ᱵᱤᱱ ᱞᱟᱹᱭᱟ᱾ ᱟᱹᱰᱤ ᱡᱚᱛᱷᱟᱛ ᱠᱟᱛᱷᱟ ᱠᱟᱱᱟ᱾ ᱟᱫᱚ ᱟᱭᱢᱟ ᱞᱮᱠᱟᱱ ᱠᱟᱛᱷᱟ ᱟᱸᱡᱚᱢ ᱠᱟᱱᱟ ᱟᱭᱢᱟ ᱞᱮᱠᱟᱱ ᱜᱩᱨᱩ ᱵᱟᱵᱟ ᱴᱷᱮᱱ᱾ ᱡᱮᱢᱚᱱ ᱢᱤᱫᱴᱟᱝ ᱜᱩᱨᱩ ᱵᱟᱵᱟ ᱫᱚᱭ ᱢᱮᱱᱫᱟ ᱡᱮ ᱯᱤᱞᱪᱩ ᱦᱟᱲᱟᱢ ᱯᱤᱞᱪᱩ ᱵᱩᱲᱦᱤ ᱥᱮᱫᱟᱭ ᱢᱟ ᱱᱟᱦᱟᱜ ᱚᱲᱟᱜ ᱫᱩᱣᱟᱹᱨ ᱢᱟ ᱵᱟᱝ ᱛᱟᱦᱮᱸ ᱠᱟᱱ ᱛᱟᱹᱠᱤᱱᱟ᱾ ᱦᱮᱸ, ᱦᱮᱸ᱾ ᱵᱤᱨ ᱵᱩᱨᱩ ᱨᱮ ᱫᱟᱨᱮ ᱱᱟᱹᱲᱤ ᱞᱟᱴᱟ ᱵᱩᱫᱟᱹ ᱠᱚᱨᱮ ᱠᱤᱱ ᱛᱟᱦᱮᱸ ᱠᱟᱱᱟ᱾ ᱟᱫᱚ ᱚᱠᱟ ᱫᱟᱨᱮ ᱵᱩᱴᱟᱹ ᱨᱮ ᱱᱟᱦᱟᱜ ᱮ ᱵᱟᱯᱞᱟ ᱞᱮᱫ ᱠᱤᱱᱟ, ᱚᱱᱟ ᱫᱚ ᱵᱟᱝᱢᱟ ᱩᱞ ᱫᱟᱨᱮ ᱠᱟᱱᱟ᱾ ᱟᱪᱪᱷᱟ, ᱟᱪᱪᱷᱟ᱾ ᱟᱫᱚ ᱚᱱᱟ ᱦᱚᱸ ᱜᱩᱨᱩ ᱵᱟᱵᱟ ᱠᱚᱴᱷᱮᱱ ᱠᱩᱞᱤ ᱦᱩᱭᱱᱟ ᱡᱮ ᱩᱞ ᱫᱟᱨᱮ ᱫᱚ ᱪᱮᱫᱟᱜ? ᱪᱮᱫᱟᱜ ᱚᱸᱰᱮ ᱵᱟᱯᱞᱟ ᱠᱮᱫ ᱠᱤᱱᱟᱭ ᱞᱤᱴᱟᱹ ᱜᱚᱸᱥᱟᱭ? ᱵᱟᱝᱢᱟ ᱩᱞ ᱫᱟᱨᱮ ᱫᱚ ᱛᱤᱥ ᱦᱚᱸ ᱵᱟᱝ ᱢᱟᱰᱩᱨᱚᱜᱼᱟ᱾ ᱟᱪᱪᱷᱟ᱾ ᱮᱴᱟᱜ ᱮᱴᱟᱜ ᱫᱟᱨᱮ ᱫᱚᱵᱚᱱ ᱧᱮᱞ ᱟᱠᱟᱫᱟ ᱡᱮ ᱫᱟᱨᱮ ᱥᱟᱠᱟᱢ ᱧᱩᱨ ᱪᱟᱵᱟ ᱠᱟᱛᱮ ᱠᱷᱟᱰᱨᱟᱜᱼᱟ, ᱦᱳᱭ, ᱤᱱᱟᱹ ᱛᱟᱭᱚᱢ ᱥᱟᱜᱮᱱᱚᱜᱼᱟ᱾ ᱥᱟᱜᱮᱱᱚᱜᱼᱟ, ᱦᱳᱭ᱾ ᱛᱚ ᱩᱞ ᱫᱟᱨᱮ ᱫᱚ ᱱᱚᱛᱮ ᱥᱟᱠᱟᱢ ᱦᱚᱸ ᱧᱩᱨᱩᱜ ᱠᱟᱱᱟ ᱟᱨ ᱥᱟᱜᱮᱱ ᱦᱚᱸ ᱥᱟᱜᱮᱱᱚᱜ ᱠᱟᱱᱟ᱾ ᱦᱳᱭ᱾ ᱢᱟᱱᱮ ᱵᱟᱝ ᱠᱷᱟᱰᱨᱟᱜᱼᱟ᱾ ᱵᱟᱝ ᱠᱷᱟᱰᱨᱟᱜᱼᱟ᱾ ᱟᱫᱚ ᱚᱱᱟᱛᱮ ᱞᱤᱴᱟᱹ ᱜᱚᱸᱥᱟᱭ ᱥᱮ ᱢᱟᱨᱟᱝ ᱵᱩᱨᱩ ᱫᱚ ᱢᱟᱱᱮ ᱩᱱᱠᱤᱱᱟᱜ ᱫᱩᱞᱟᱹᱲ ᱥᱮ ᱥᱟᱹᱜᱟᱹᱭ ᱦᱚᱸ ᱟᱞᱚ ᱠᱷᱟᱰᱨᱟᱜ ᱢᱟ, ᱚᱱᱟ ᱛᱮᱜᱮ ᱵᱟᱝᱢᱟ ᱩᱞ ᱫᱟᱨᱮ ᱫᱚᱭ ᱵᱟᱪᱷᱟᱣ ᱞᱮᱫ ᱛᱟᱦᱮᱸ ᱠᱟᱱᱟ᱾ ᱟᱪᱪᱷᱟ᱾ ᱟᱫᱚ ᱚᱱᱟ ᱞᱮᱠᱟ ᱛᱮᱜᱮ ᱱᱤᱛᱚᱜ ᱜᱩᱨᱩ ᱵᱟᱵᱟ ᱠᱚ ᱢᱮᱱ ᱦᱚᱪᱚᱭᱮᱫᱟ ᱡᱮ ᱚᱱᱮ ᱡᱮ ᱩᱞ ᱫᱟᱨᱮ ᱵᱩᱴᱟᱹ ᱨᱮ ᱵᱟᱯᱞᱟ ᱞᱮᱫ ᱠᱤᱱ ᱫᱚᱭ, ᱚᱱᱟ ᱛᱮᱜᱮ ᱱᱤᱛ ᱦᱚᱸ ᱩᱞ ᱰᱟᱹᱨ ᱨᱮᱱᱟᱜ ᱫᱟᱜ ᱵᱚᱱ ᱤᱨᱪᱤ ᱦᱚᱪᱚᱭᱮᱫ ᱠᱤᱱᱟ ᱵᱟᱹᱦᱩ ᱡᱟᱶᱟᱭ᱾ ᱦᱳᱭ᱾ ᱟᱨ ᱚᱱᱮ ᱚᱱᱟ ᱩᱞ ᱫᱟᱨᱮ ᱵᱩᱴᱟᱹ ᱨᱮᱜᱮ ᱟᱵᱚ ᱦᱚᱸᱵᱚᱱ ᱵᱟᱯᱞᱟᱜ ᱠᱟᱱᱟ, ᱚᱱᱟ ᱠᱟᱛᱷᱟ ᱫᱤᱥᱟᱹ ᱠᱟᱛᱮ ᱜᱮ ᱠᱩᱞᱦᱤ ᱨᱮ ᱵᱟᱵᱮᱨ ᱨᱮ ᱩᱞ ᱥᱟᱠᱟᱢ ᱵᱚᱱ ᱟᱠᱟᱭᱮᱫᱟ᱾ ᱟᱨ ᱪᱷᱟᱢᱰᱟ ᱨᱮᱦᱚᱸ ᱩᱞ ᱥᱟᱠᱟᱢ ᱵᱚᱱ ᱟᱠᱟᱭᱮᱫᱟ᱾ ᱟᱨ ᱡᱟᱦᱟᱸ ᱚᱲᱟᱜ ᱠᱷᱚᱱ ᱱᱟᱦᱟᱜ ᱵᱟᱹᱦᱩ ᱵᱚᱱ ᱩᱰᱩᱠᱮ ᱠᱟᱱᱟ, ᱦᱳᱭ, ᱥᱮ ᱡᱟᱶᱟᱭ ᱵᱚᱱ ᱩᱰᱩᱠᱮ ᱠᱟᱱᱟ, ᱚᱱᱟ ᱚᱲᱟᱜ ᱨᱮᱱᱟᱜ ᱫᱩᱣᱟᱹᱨ ᱨᱮᱦᱚᱸ, ᱦᱳᱭ, ᱚᱱᱟ ᱠᱚᱫᱚ ᱵᱚᱱ ᱟᱠᱟᱭᱮᱫᱟ᱾ ᱱᱚᱣᱟ ᱫᱚ ᱚᱱᱮ ᱚᱱᱟ ᱠᱟᱨᱚᱱ ᱛᱮ᱾ ᱟᱪᱪᱷᱟ, ᱟᱪᱪᱷᱟ᱾ ᱚᱱᱟ ᱛᱟᱭᱚᱢ ᱥᱩᱢᱚᱱᱛᱚ ᱢᱟᱱᱰᱤ ᱠᱩᱠᱞᱤ ᱫᱚᱦᱚ ᱟᱠᱟᱫᱟᱭ ᱡᱮ, ᱜᱩᱨᱩ ᱵᱟᱵᱟ, ᱵᱟᱯᱞᱟ ᱨᱮ ᱡᱟᱶᱟᱭ ᱠᱚᱲᱟ ᱪᱮᱫᱟᱜ ᱠᱚ ᱠᱟᱴᱠᱚᱢ ᱠᱚᱣᱟ? ᱦᱮᱸ᱾ ᱟᱫᱚ ᱡᱟᱦᱟᱸ ᱛᱤᱱᱟᱹᱜ ᱠᱩᱞᱤ ᱦᱩᱭ ᱠᱟᱱᱟ ᱜᱩᱨᱩ ᱠᱚᱴᱷᱮᱱ, ᱱᱚᱣᱟ ᱨᱮᱱᱟᱜ ᱫᱚ ᱫᱚᱢᱮ ᱡᱟᱦᱟᱱ ᱚᱱᱠᱟᱱ ᱠᱟᱨᱚᱱ ᱫᱚ ᱵᱟᱹᱱᱩᱜᱼᱟ᱾ ᱟᱪᱪᱷᱟ᱾ ᱱᱚᱣᱟ ᱫᱚ ᱢᱤᱫᱴᱟᱝ ᱫᱩᱞᱟᱹᱲ ᱥᱟᱹᱜᱟᱹᱭ ᱛᱮᱭᱟᱨ ᱜᱮ᱾ ᱟᱪᱪᱷᱟ, ᱟᱪᱪᱷᱟ᱾ ᱱᱚᱰᱮ ᱫᱚ ᱦᱟᱸᱜ ᱡᱟᱦᱟᱸᱭ ᱫᱚ ᱵᱟᱠᱚ ᱠᱟᱴᱠᱚᱢᱮᱭᱟ, ᱮᱨᱮᱞ ᱠᱩᱲᱤ ᱠᱚ ᱠᱟᱴᱠᱚᱢᱮᱭᱟ᱾ ᱦᱳᱭ, ᱦᱳᱭ᱾ ᱛᱟᱨ ᱢᱟᱱᱮ ᱚᱱᱮ ᱡᱮ ᱟᱡ ᱫᱟᱹᱭ ᱠᱚ ᱤᱫᱤᱭᱮ ᱠᱟᱱ ᱫᱚ, ᱟᱡ ᱛᱮᱧᱟᱝ ᱤᱫᱤᱭᱮ ᱠᱟᱱᱟ, ᱛᱟᱦᱞᱮ ᱩᱱᱤ ᱴᱷᱮᱱ ᱠᱷᱚᱱ ᱠᱤᱪᱷᱩ ᱯᱟᱣᱱᱟ ᱟᱛᱟᱝ ᱟᱨ ᱩᱱᱤ ᱥᱟᱞᱟᱜ ᱡᱮᱢᱚᱱ ᱢᱟᱱᱮ ᱟᱭᱟᱜ, ᱢᱟᱱᱮ ᱱᱟᱯᱟᱭ ᱥᱟᱹᱜᱟᱹᱭ, ᱱᱟᱯᱟᱭ ᱥᱟᱹᱜᱟᱹᱭ ᱛᱟᱦᱮᱱ ᱢᱟ, ᱚᱱᱟ ᱫᱚ ᱢᱤᱫᱴᱟᱝ ᱢᱟᱨᱟᱝ ᱦᱚᱲ ᱴᱷᱮᱱ ᱦᱩᱰᱤᱧ ᱦᱚᱲᱟᱜ ᱢᱤᱫᱴᱟᱝ ᱟᱵᱫᱟᱨ᱾ ᱚᱱᱟ ᱜᱮ ᱦᱩᱭᱩᱜ ᱠᱟᱱᱟ ᱠᱟᱴᱠᱚᱢ ᱫᱚ᱾ ᱟᱪᱪᱷᱟ᱾ ᱡᱟᱦᱟᱱᱟᱜ ᱚᱱᱟ ᱨᱮᱱᱟᱜ ᱫᱚᱢᱮ ᱢᱟᱱᱮ ᱫᱚ ᱵᱟᱹᱱᱩᱜᱼᱟ, ᱚᱱᱟ ᱫᱚ ᱢᱤᱫᱴᱟᱝ, ᱪᱮᱫ ᱠᱚ ᱞᱟᱹᱭᱟ, ᱟᱵᱫᱟᱨ ᱥᱮ ᱵᱷᱟᱞᱚᱵᱟᱥᱟ ᱥᱮ ᱫᱩᱞᱟᱹᱲ ᱵᱚᱱ ᱞᱟᱹᱭᱟ, ᱥᱮ ᱠᱩᱥᱤ ᱨᱟᱹᱥᱠᱟᱹ ᱨᱮᱱᱟᱜ ᱜᱮ ᱢᱤᱫᱴᱟᱝ ᱯᱟᱥᱱᱟᱣ ᱠᱟᱱᱟ᱾ ᱟᱪᱪᱷᱟ, ᱟᱪᱪᱷᱟ᱾ ᱚᱱᱟ ᱛᱮᱜᱮ ᱠᱚ ᱠᱟᱴᱠᱚᱢ ᱠᱚᱣᱟ᱾ ᱟᱪᱪᱷᱟ᱾ ᱚᱱᱟ ᱛᱟᱭᱚᱢ ᱥᱤᱠᱟᱹᱨᱤᱭᱟᱹ ᱤᱭᱩᱴᱩᱵᱽ ᱪᱮᱱᱮᱞ ᱠᱩᱠᱞᱤ ᱫᱚᱦᱚ ᱟᱠᱟᱫᱟ, ᱜᱚᱢᱠᱮ, ᱦᱚᱨᱤ ᱫᱚ ᱪᱤᱞᱤ ᱵᱚᱸᱜᱟ ᱠᱟᱱᱟᱭ? ᱚᱱᱟ ᱢᱟ ᱫᱤᱠᱩ ᱞᱮᱠᱟ ᱵᱩᱡᱷᱟᱹᱣ ᱮᱱᱟ ᱥᱮ ᱢᱮᱱ ᱮᱱᱟ, ᱟᱫᱚ ᱱᱚᱜᱼᱚ ᱱᱟ ᱵᱟᱠᱷᱨᱟ ᱛᱮ ᱢᱤᱫ ᱵᱟᱨ ᱠᱟᱛᱷᱟ ᱵᱤᱱ ᱞᱟᱹᱭᱟ᱾ ᱦᱮᱸ, ᱱᱚᱣᱟ ᱫᱚ ᱟᱹᱰᱤ, ᱢᱟᱱᱮ, ᱛᱟᱱᱟᱡᱟ ᱠᱟᱛᱷᱟ ᱠᱟᱱ ᱜᱮᱭᱟ᱾ ᱫᱤᱥᱚᱢ ᱨᱮ ᱱᱚᱣᱟ ᱨᱮᱱᱟᱜ ᱴᱮᱴᱮ ᱵᱮᱡᱮ ᱨᱮᱱᱟᱜ ᱢᱩᱪᱟᱹᱫ ᱫᱚ ᱵᱟᱝ ᱦᱩᱭ ᱟᱠᱟᱱᱟ, ᱪᱟᱞᱟᱜ ᱠᱟᱱ ᱜᱮᱭᱟ᱾ ᱪᱟᱞᱟᱜ ᱠᱟᱱ ᱜᱮᱭᱟ, ᱦᱮᱸ᱾ ᱟᱫᱚ ᱮᱱ ᱨᱮᱦᱚᱸ ᱠᱩᱠᱞᱤ ᱡᱚᱠᱷᱚᱱ ᱥᱮᱴᱮᱨ ᱠᱟᱱᱟ, ᱨᱚᱲᱟᱜ ᱫᱚ ᱦᱩᱭᱩᱜ ᱜᱮᱭᱟ᱾ ᱟᱫᱚ ᱱᱚᱣᱟ ᱫᱚ ᱤᱧᱟᱹᱜ ᱢᱚᱛᱟᱢᱚᱛ ᱫᱚ ᱵᱟᱝ ᱠᱟᱱᱟ, ᱤᱧ ᱡᱟᱦᱟᱸ ᱞᱮᱠᱟ ᱜᱩᱨᱩ ᱠᱚᱴᱷᱮᱱ ᱟᱸᱡᱚᱢ ᱟᱠᱟᱫᱟ, ᱚᱱᱠᱟ ᱜᱤᱧ ᱞᱟᱹᱭᱮᱫ ᱛᱟᱵᱚᱱᱟ᱾ ᱟᱪᱪᱷᱟ᱾ ᱟᱭᱢᱟ ᱜᱩᱨᱩ ᱠᱚ ᱢᱮᱱᱫᱟ ᱡᱮ ᱦᱚᱨᱤ ᱫᱚ ᱫᱤᱠᱩ ᱦᱚᱸᱠᱚ ᱨᱚᱲᱟ, ᱟᱵᱚ ᱦᱚᱸ ᱨᱚᱲᱟ᱾ ᱚᱱᱟᱛᱮ ᱦᱚᱨᱤ ᱫᱚ ᱟᱵᱚᱭᱤᱡ ᱫᱚ ᱵᱟᱝ ᱠᱟᱱᱟ, ᱫᱤᱠᱩᱭᱤᱡ ᱠᱟᱱᱟᱭ᱾ ᱦᱳᱭ᱾ ᱟᱭᱢᱟ ᱜᱩᱨᱩ ᱠᱚ ᱢᱮᱱᱫᱟ, ᱠᱤᱪᱷᱩ ᱠᱤᱪᱷᱩ ᱧᱩᱛᱩᱢ ᱫᱚ ᱚᱱᱠᱟ ᱟᱠᱟᱱ ᱜᱮᱭᱟ᱾ ᱟᱪᱪᱷᱟ᱾ ᱢᱟᱱᱮ ᱟᱵᱚ ᱦᱚᱸᱵᱚᱱ ᱞᱟᱹᱭᱟ ᱟᱨ ᱮᱴᱟᱜ ᱠᱚᱦᱚᱸ ᱠᱚ ᱞᱟᱹᱭᱟ᱾ ᱠᱚᱦᱚᱸ ᱠᱚ ᱞᱟᱹᱭᱟ᱾ ᱡᱮᱢᱚᱱ ᱴᱷᱟᱹᱠᱩᱨ᱾ ᱴᱷᱟᱹᱠᱩᱨ ᱫᱚ ᱩᱱᱠᱩ ᱫᱚᱠᱚ ᱞᱟᱹᱭᱟ ᱵᱚᱸᱜᱟ, ᱢᱟᱱᱮ ᱡᱟᱦᱟᱸᱭ ᱵᱚᱸᱜᱟ ᱜᱮ ᱴᱷᱟᱹᱠᱩᱨ᱾ ᱦᱳᱭ᱾ ᱠᱤᱱᱛᱩ ᱟᱵᱚ ᱫᱚ ᱴᱷᱟᱹᱠᱩᱨ ᱢᱮᱱᱛᱮ ᱫᱚ ᱪᱟᱸᱫᱚ ᱵᱚᱸᱜᱟ ᱵᱚᱱ ᱵᱩᱡᱷᱟᱹᱣᱮᱭᱟ᱾ ᱪᱟᱸᱫᱚ ᱵᱚᱸᱜᱟ ᱵᱚᱱ ᱵᱩᱡᱷᱟᱹᱣᱮᱭᱟ᱾ ᱟᱫᱚ ᱚᱱᱠᱟ ᱞᱮᱠᱟ ᱛᱮᱜᱮ ᱟᱨᱚ ᱜᱩᱨᱩ ᱠᱚᱠᱚ ᱢᱮᱱᱮᱫ ᱛᱟᱵᱚᱱᱟ ᱡᱮ ᱡᱮᱦᱮᱛᱩ ᱴᱷᱟᱹᱠᱩᱨ ᱫᱚ ᱥᱤᱨᱡᱚᱱᱤᱡ ᱠᱟᱱᱟᱭ, ᱡᱚᱛᱚ ᱠᱷᱚᱱ ᱵᱚᱸᱜᱟ ᱵᱩᱨᱩ ᱠᱚᱨᱮ ᱦᱚᱸ ᱢᱟᱨᱟᱝᱤᱡ ᱠᱟᱱᱟᱭ᱾ ᱟᱫᱚ ᱩᱱᱤ ᱦᱟᱸᱜ ᱡᱚᱠᱷᱚᱱ ᱵᱚᱸᱜᱟ ᱵᱩᱨᱩᱭ ᱥᱤᱨᱡᱟᱹᱣᱮᱫ ᱠᱚᱣᱟ, ᱟᱪᱪᱷᱟ᱾ ᱱᱚᱜᱼᱚ ᱱᱚᱣᱟ ᱫᱷᱩᱲᱤ ᱫᱷᱟᱹᱨᱛᱤ ᱢᱟ ᱛᱚᱢ ᱜᱮ ᱛᱟᱦᱮᱸ ᱠᱟᱱᱟ, ᱢᱟᱱᱮ ᱛᱷᱤᱨ ᱜᱮ ᱛᱟᱦᱮᱸ ᱠᱟᱱᱟ᱾ ᱛᱷᱤᱨ ᱜᱮ ᱛᱟᱦᱮᱸ ᱠᱟᱱᱟ, ᱦᱮᱸ᱾ ᱟᱫᱚ ᱩᱱ ᱥᱚᱢᱚᱭ ᱩᱫᱩᱜ ᱠᱟᱹᱴᱩᱵ ᱨᱮ ᱦᱩᱲᱟᱹᱨ ᱠᱟᱛᱮ ᱵᱟᱝᱢᱟ ᱦᱩᱨ ᱦᱩᱨᱮ ᱟᱹᱪᱩᱨ ᱞᱮᱫᱟ᱾ ᱟᱪᱪᱷᱟ, ᱟᱪᱪᱷᱟ᱾ ᱩᱱᱤ ᱢᱟᱨᱟᱝ ᱴᱷᱟᱹᱠᱩᱨ ᱡᱟᱦᱟᱸᱭ ᱥᱤᱨᱡᱚᱱᱤᱡ, ᱪᱟᱸᱫᱚ ᱵᱚᱸᱜᱟ ᱡᱟᱦᱟᱸᱭ ᱵᱚᱱ ᱢᱮᱛᱟᱭᱟ᱾ ᱟᱫᱚ ᱚᱱᱮ ᱡᱮ ᱦᱩᱨ ᱦᱩᱨᱮ ᱟᱹᱪᱩᱨ ᱞᱮᱫ ᱛᱮ ᱱᱤᱛ ᱦᱚᱸ ᱟᱹᱪᱩᱨᱚᱜ ᱠᱟᱱ ᱜᱮᱭᱟ᱾ ᱟᱨ ᱚᱱᱮ ᱚᱱᱟ ᱛᱮᱜᱮ ᱩᱱᱤ ᱫᱚ ᱵᱟᱝᱢᱟ ᱦᱩᱨᱤ ᱵᱚᱱ ᱢᱮᱛᱟᱭᱟ, ᱩᱱᱤ ᱢᱟᱱᱮ ᱢᱟᱨᱟᱝ ᱴᱷᱟᱹᱠᱩᱨ ᱫᱚ᱾ ᱢᱟᱨᱟᱝ ᱴᱷᱟᱹᱠᱩᱨ ᱫᱚ᱾ ᱡᱟᱦᱟᱸᱭ ᱪᱟᱸᱫᱚ ᱵᱚᱸᱜᱟ ᱟᱨᱠᱤ᱾ ᱟᱪᱪᱷᱟ, ᱟᱪᱪᱷᱟ᱾ ᱟᱫᱚ ᱚᱠᱟᱴᱟᱜ ᱦᱟᱸᱜ ᱴᱷᱤᱠᱟ, ᱚᱱᱟ ᱫᱚ ᱛᱟᱭᱚᱢ ᱫᱟᱨᱟᱢ ᱜᱩᱨᱩ ᱠᱚ ᱜᱚᱴᱟᱭ ᱢᱟ᱾ ᱤᱧᱟᱹᱜ ᱱᱚᱣᱟ ᱫᱚ ᱵᱮᱠᱛᱤᱜᱚᱛᱚ ᱢᱚᱛᱟᱢᱚᱛ ᱫᱚ ᱵᱟᱝ ᱠᱟᱱᱟ᱾ ᱡᱩᱫᱤ ᱱᱚᱣᱟ ᱴᱷᱤᱠᱟ ᱡᱮ ᱵᱚᱸᱜᱟ ᱵᱩᱨᱩ ᱠᱚᱣᱟᱜ ᱧᱩᱛᱩᱢ ᱫᱚ ᱟᱭᱢᱟ ᱞᱮᱠᱟᱱ ᱜᱮᱭᱟ, ᱚᱠᱟ ᱫᱚ ᱦᱚᱲ ᱴᱷᱮᱱ ᱦᱚᱸ ᱫᱤᱠᱩ ᱴᱷᱮᱱ ᱦᱚᱸ ᱢᱤᱫ ᱞᱮᱠᱟ ᱵᱩᱡᱷᱟᱹᱣ ᱜᱚᱫᱚᱜ ᱜᱮᱭᱟ ᱚᱠᱟ ᱠᱚ ᱥᱚᱢᱚᱭ ᱫᱚ, ᱛᱚᱵᱮ ᱠᱷᱟᱱ ᱪᱟᱸᱫᱚ ᱵᱚᱸᱜᱟ ᱧᱩᱛᱩᱢ ᱜᱮ ᱦᱩᱨᱤ ᱠᱟᱱᱟ᱾ ᱟᱨ ᱦᱩᱨ ᱦᱩᱨᱮ ᱟᱹᱪᱩᱨ ᱞᱮᱫ ᱛᱮᱜᱮ ᱩᱱᱤ ᱫᱚ ᱦᱩᱨᱤ ᱦᱚᱸᱵᱚᱱ ᱢᱮᱛᱟᱭ ᱜᱮᱭᱟ᱾ ᱢᱮᱛᱟᱭ ᱜᱮᱭᱟ᱾ ᱟᱪᱪᱷᱟ᱾ ᱚᱱᱟ ᱛᱟᱭᱚᱢ ᱢᱩᱨᱢᱩ ᱵᱟᱹᱵᱩ ᱚᱯᱷᱤᱥᱤᱭᱟᱞ ᱠᱩᱠᱞᱤ ᱫᱚᱦᱚ ᱟᱠᱟᱫᱟ, ᱜᱚᱢᱠᱮ, ᱡᱟᱦᱮᱨ ᱜᱟᱲ ᱵᱚᱸᱜᱟ ᱵᱩᱨᱩ ᱫᱚ ᱯᱩᱭᱞᱩ ᱚᱠᱟᱨᱮ ᱦᱩᱭ ᱞᱮᱱᱟ? ᱟᱨ ᱡᱟᱦᱮᱨ ᱜᱟᱲ ᱫᱚ ᱫᱮᱥ ᱨᱮ, ᱫᱤᱥᱚᱢ ᱨᱮ ᱦᱟᱹᱴᱤᱧ ᱮᱱᱟ ᱪᱤᱠᱟᱹᱛᱮ? ᱱᱚᱜᱼᱚ ᱱᱟ ᱵᱟᱠᱷᱨᱟ ᱟᱹᱰᱤ ᱡᱚᱛᱷᱟᱛ ᱠᱟᱛᱷᱟ ᱠᱟᱱᱟ᱾ ᱟᱫᱚ ᱚᱠᱟᱨᱮ ᱯᱩᱭᱞᱩ ᱦᱩᱭ ᱞᱮᱱᱟ, ᱱᱚᱣᱟ ᱫᱚ ᱱᱟᱦᱟᱜ ᱚᱱᱠᱟ ᱵᱩᱴᱟᱹ ᱥᱟᱺᱦᱤᱡ ᱫᱚ ᱵᱟᱝ ᱵᱟᱰᱟᱭ ᱠᱟᱱᱟ᱾ ᱛᱚᱵᱮ ᱟᱵᱚᱣᱟᱜ ᱥᱮᱨᱮᱧ ᱠᱚᱨᱮ ᱵᱟᱰᱟᱭᱚᱜ ᱠᱟᱱᱟ ᱡᱮ, ᱡᱮᱢᱚᱱ ᱵᱟᱯᱞᱟ ᱨᱮᱱᱟᱜ ᱫᱚᱝ ᱨᱮᱱᱟᱜ ᱥᱮᱨᱮᱧ᱾ ᱫᱚᱝ ᱱᱚᱝᱠᱟ ᱵᱚᱱ ᱥᱮᱨᱮᱧ ᱮᱫᱟ ᱡᱮ, ᱫᱚᱝ ᱫᱚ ᱚᱠᱟᱨᱮ ᱡᱟᱱᱟᱢ ᱞᱮᱱ, ᱫᱚᱝ ᱫᱚ ᱫᱚᱝ ᱠᱷᱮᱱᱮ ᱠᱷᱮᱡ, ᱫᱚᱝ ᱫᱚ ᱚᱠᱟᱨᱮ ᱵᱩᱥᱟᱹᱲ ᱞᱮᱱ, ᱫᱚᱝ ᱫᱚ ᱱᱟᱯᱟᱭ ᱫᱚᱝ ᱫᱚ᱾ ᱫᱚᱝ ᱫᱚ ᱦᱤᱦᱤᱲᱤ ᱨᱮ ᱡᱟᱱᱟᱢ ᱞᱮᱱ, ᱫᱚᱝ ᱠᱷᱮᱱᱮ ᱠᱷᱮᱡ, ᱫᱚᱝ ᱫᱚ ᱯᱤᱯᱤᱲᱤ ᱨᱮ ᱵᱩᱥᱟᱹᱲ ᱞᱮᱱ, ᱫᱚᱝ ᱫᱚ ᱱᱟᱯᱟᱭ ᱫᱚᱝ ᱫᱚ᱾ ᱟᱫᱚ ᱟᱵᱚ ᱦᱚᱸᱵᱚᱱ ᱵᱟᱰᱟᱭᱟ, ᱯᱳᱭᱞᱳ ᱫᱚ ᱦᱟᱸᱜ ᱢᱟᱹᱱᱢᱤ ᱠᱚ ᱟᱬᱜᱚ ᱟᱠᱟᱫ ᱠᱤᱱᱟ ᱦᱤᱦᱤᱲᱤ ᱯᱤᱯᱤᱲᱤ ᱨᱮᱜᱮ᱾ ᱟᱫᱚ ᱦᱤᱦᱤᱲᱤ ᱯᱤᱯᱤᱲᱤ ᱫᱚ ᱢᱤᱫᱴᱟᱝ ᱫᱤᱥᱚᱢ ᱠᱟᱱᱟ᱾ ᱫᱤᱥᱚᱢ ᱠᱟᱱᱟ᱾ ᱛᱟᱦᱞᱮ ᱚᱸᱰᱮ ᱜᱮᱠᱚ ᱟᱬᱜᱚ ᱞᱮᱠᱷᱟᱱ ᱚᱸᱰᱮ ᱠᱚ ᱵᱟᱹᱴ ᱵᱩᱨᱠᱟᱹᱛ ᱠᱟᱱᱟ᱾ ᱛᱟᱦᱞᱮ ᱚᱱᱠᱟ ᱞᱮᱠᱟᱛᱮ ᱡᱩᱫᱤ ᱫᱚᱝ ᱚᱸᱰᱮ ᱥᱤᱨᱡᱟᱹᱣ ᱟᱠᱟᱱᱟ, ᱛᱟᱦᱞᱮ ᱵᱟᱯᱞᱟ ᱠᱚ ᱚᱸᱰᱮ ᱦᱩᱭ ᱟᱠᱟᱱᱟ᱾ ᱦᱩᱭ ᱟᱠᱟᱱᱟ, ᱦᱮᱸ᱾ ᱛᱟᱦᱞᱮ ᱯᱟᱞᱮᱫ ᱵᱚᱸᱜᱟ ᱵᱩᱨᱩ ᱦᱚᱸ ᱚᱸᱰᱮ ᱜᱮ ᱦᱩᱭ ᱞᱮᱱᱟ᱾ ᱟᱪᱪᱷᱟ᱾ ᱚᱱᱟ ᱫᱚ ᱟᱵᱚᱣᱟᱜ ᱥᱮ ᱤᱧᱟᱹᱜ ᱟᱭᱩᱢᱟᱹᱱ᱾ ᱟᱭᱩᱢᱟᱹᱱ᱾ ᱛᱟᱦᱞᱮ ᱚᱱᱠᱟ ᱨᱚᱠᱚᱢ ᱛᱮ ᱡᱮᱦᱮᱛᱩ ᱢᱟᱹᱱᱢᱤᱭᱟᱜ ᱯᱳᱭᱞᱳ ᱥᱤᱨᱡᱚᱱ ᱫᱚ ᱠᱟᱱᱟ ᱦᱤᱦᱤᱲᱤ ᱯᱤᱯᱤᱲᱤ, ᱛᱟᱦᱞᱮ ᱡᱟᱦᱮᱨ ᱦᱚᱸ ᱯᱟᱞᱮᱫ ᱚᱱᱟ ᱦᱤᱦᱤᱲᱤ ᱯᱤᱯᱤᱲᱤ ᱜᱮ ᱯᱳᱭᱞᱳ ᱡᱟᱦᱮᱨ ᱨᱮᱫᱚ ᱵᱚᱸᱜᱟ ᱵᱩᱨᱩ ᱫᱚ ᱟᱵᱚ ᱵᱚᱱ ᱠᱟᱹᱢᱤ ᱠᱟᱫᱟ᱾ ᱟᱪᱪᱷᱟ, ᱟᱪᱪᱷᱟ᱾ ᱟᱫᱚ ᱤᱱᱟᱹ ᱛᱟᱭᱚᱢ ᱡᱟᱦᱟᱸ ᱢᱮᱱᱫᱟ ᱡᱮ ᱪᱤᱠᱟᱹᱛᱮ ᱫᱤᱥᱚᱢ ᱯᱟᱥᱱᱟᱣ ᱮᱱᱟ? ᱦᱳᱭ᱾ ᱟᱫᱚ ᱢᱟᱹᱱᱢᱤ ᱦᱚᱸᱠᱚ ᱥᱟᱸᱜᱮ ᱤᱫᱤᱜ ᱠᱟᱱ, ᱟᱫᱚ ᱠᱚ ᱥᱟᱸᱜᱮᱜ ᱠᱟᱱ ᱠᱷᱟᱱ ᱢᱤᱫ ᱴᱷᱮᱱ ᱢᱟ ᱡᱚᱢᱟᱜ ᱧᱩᱣᱟᱜ ᱛᱮ ᱵᱟᱠᱚ ᱠᱩᱲᱟᱹᱜ ᱠᱟᱱ᱾ ᱟᱫᱚ ᱩᱱ ᱥᱚᱢᱚᱭ ᱫᱤᱥᱚᱢ ᱠᱚ ᱯᱟᱸᱡᱟ ᱞᱮᱫᱟ᱾ ᱡᱮᱢᱚᱱ ᱦᱤᱦᱤᱲᱤ ᱯᱤᱯᱤᱲᱤ ᱠᱷᱚᱱ ᱥᱟᱜᱟᱫ ᱫᱷᱩᱸᱛ, ᱡᱟᱹᱱᱩᱢ ᱫᱷᱩᱸᱛ, ᱦᱩᱦᱩᱞᱩ, ᱯᱩᱯᱩᱞᱩ, ᱠᱟᱹᱦᱩᱠᱟ, ᱥᱤᱦᱩᱨᱤ, ᱠᱟᱹᱥᱤ ᱴᱟᱺᱰᱤ, ᱮᱢᱟᱱ ᱮᱢᱟᱱ ᱫᱤᱥᱚᱢ ᱠᱚ ᱪᱤᱭᱟᱹ ᱞᱮᱫᱟ᱾ ᱟᱫᱚ ᱚᱱᱟ ᱠᱚ ᱫᱤᱥᱚᱢ ᱨᱮ ᱡᱚᱠᱷᱚᱱ ᱠᱚ ᱵᱩᱥᱛᱤᱜ ᱠᱟᱱᱟ, ᱟᱫᱚ ᱚᱸᱰᱮ ᱦᱚᱸ ᱡᱟᱦᱮᱨ ᱠᱚ ᱵᱮᱱᱟᱣ ᱠᱮᱫᱟ᱾ ᱟᱪᱪᱷᱟ᱾ ᱚᱸᱰᱮ ᱠᱚ ᱡᱟᱦᱮᱨ ᱠᱚ ᱪᱩᱱᱟᱹᱣ ᱠᱮᱫᱟ ᱡᱮ ᱥᱤᱞᱤ ᱵᱟᱵᱮᱨ ᱢᱮᱲᱥᱟᱣ ᱠᱟᱛᱮ, ᱴᱟᱭᱱᱤ ᱦᱟᱯᱟ ᱠᱚᱴᱟᱵ ᱠᱟᱛᱮ, ᱯᱩᱸᱰ ᱥᱟᱹᱰᱤ ᱦᱮᱲᱟᱜ ᱠᱟᱞᱚᱴ ᱛᱚᱞ ᱠᱟᱛᱮ, ᱥᱟᱹᱜᱩᱱ ᱴᱷᱤᱞᱤ ᱫᱚᱲᱚᱢ ᱠᱟᱛᱮ, ᱚᱱᱟ ᱡᱟᱭᱜᱟ ᱠᱚ ᱪᱩᱱᱟᱹᱣ ᱠᱮᱫᱟ, ᱵᱮᱥᱟ ᱥᱮ ᱵᱟᱝ ᱵᱮᱥᱟ᱾ ᱡᱩᱫᱤ ᱠᱚ ᱠᱩᱥᱤᱭᱟᱫᱟ, ᱵᱮᱥ ᱮᱱᱟ, ᱛᱟᱦᱞᱮ ᱚᱸᱰᱮ ᱠᱚ ᱡᱟᱦᱮᱨ ᱠᱮᱫᱟ ᱠᱚ᱾ ᱟᱪᱪᱷᱟ᱾ ᱱᱚᱜᱼᱚ ᱱᱚᱝᱠᱟ ᱛᱮ ᱫᱮᱥ ᱫᱤᱥᱚᱢ ᱨᱮ ᱡᱟᱦᱮᱨ ᱫᱚ ᱦᱟᱹᱴᱤᱧ ᱟᱠᱟᱱᱟ᱾ ᱢᱟᱱᱮ ᱚᱠᱟ ᱥᱮᱫ ᱜᱮ ᱢᱟᱹᱱᱢᱤ ᱠᱚ ᱪᱟᱞᱟᱣ ᱟᱠᱟᱱ, ᱚᱠᱟ ᱨᱮᱜᱮ ᱠᱚ ᱵᱚᱥᱚᱵᱟᱥ ᱟᱠᱟᱫᱟ, ᱚᱸᱰᱮ ᱜᱮ ᱡᱟᱦᱮᱨ ᱠᱚ ᱵᱮᱱᱟᱣ ᱟᱠᱟᱫᱟ᱾ ᱟᱪᱪᱷᱟ, ᱟᱪᱪᱷᱟ᱾ ᱚᱱᱟ ᱛᱟᱭᱚᱢ ᱛᱟᱨᱟᱪᱟᱸᱫᱽ ᱢᱟᱱᱰᱤ ᱠᱩᱠᱞᱤ ᱫᱚᱦᱚ ᱟᱠᱟᱫᱟᱭ, ᱜᱚᱢᱠᱮ, ᱡᱤᱥᱩ ᱢᱟᱹᱥᱤ ᱫᱚ ᱥᱟᱱᱛᱟᱲ ᱨᱮᱱ, ᱪᱷᱟᱹᱛᱤᱠ ᱨᱮᱱ ᱥᱮ ᱚᱠᱚᱭ ᱠᱚ ᱚᱠᱟ ᱠᱷᱚᱱ ᱠᱚ ᱟᱹᱜᱩ ᱠᱮᱫᱮᱭᱟ? ᱚᱱᱟ ᱵᱟᱠᱷᱨᱟ ᱛᱮ ᱢᱤᱫ ᱵᱟᱨ ᱠᱟᱛᱷᱟ ᱵᱤᱱ ᱞᱟᱹᱭᱟ᱾ ᱟᱫᱚ ᱱᱚᱣᱟ ᱫᱚ ᱞᱟᱹᱭ ᱞᱮᱠᱟᱱᱟᱜ ᱫᱚ ᱵᱟᱝ ᱠᱟᱱᱟ, ᱟᱵᱚ ᱴᱷᱮᱱ, ᱟᱵᱚ ᱠᱩᱠᱞᱤ ᱦᱚᱸ ᱵᱟᱝ ᱠᱟᱱᱟ᱾ ᱦᱳᱭ᱾ ᱠᱟᱨᱚᱱ ᱟᱵᱚ ᱥᱟᱱᱛᱟᱲ ᱥᱚᱢᱟᱡᱽ ᱨᱮ ᱡᱤᱥᱩ ᱢᱟᱹᱥᱤᱭᱟᱜ ᱠᱳᱱᱳ ᱧᱩᱛᱩᱢ ᱵᱟᱹᱱᱩᱜᱼᱟ, ᱠᱳᱱᱳ ᱵᱚᱸᱜᱟ ᱵᱩᱨᱩ ᱵᱟᱹᱱᱩᱜ ᱠᱚ ᱛᱟᱵᱚᱱᱟ᱾ ᱵᱟᱹᱱᱩᱜ ᱠᱚᱣᱟ, ᱦᱮᱸ᱾ ᱛᱚ ᱟᱸᱡᱚᱢ ᱟᱠᱟᱱᱟ ᱵᱟᱝᱢᱟ ᱱᱩᱠᱩ ᱫᱚ ᱤᱥᱟᱹᱭ ᱫᱷᱚᱨᱚᱢ ᱠᱚᱨᱮᱱ ᱵᱚᱸᱜᱟ ᱠᱟᱱᱟᱭ ᱥᱮ ᱪᱤᱞᱤ ᱠᱟᱱᱟᱭ ᱦᱟᱸᱜ᱾ ᱟᱫᱚ ᱚᱱᱟ ᱫᱚ ᱵᱟᱲᱟᱭ ᱵᱟᱹᱱᱩᱜᱼᱟ, ᱛᱚᱵᱮ ᱱᱤᱭᱟᱹ ᱫᱩᱧ ᱵᱟᱰᱟᱭᱟ ᱟᱵᱚᱭᱤᱡ ᱫᱚ ᱵᱟᱝ ᱠᱟᱱᱟᱭ᱾ ᱵᱟᱝ ᱠᱟᱱᱟᱭ᱾ ᱟᱨ ᱟᱵᱚ ᱫᱚ ᱡᱤᱥᱩ ᱢᱟᱹᱥᱤ ᱢᱮᱱᱛᱮ ᱠᱳᱱᱳ ᱵᱚᱸᱜᱟ ᱫᱚ ᱵᱟᱹᱱᱩᱜ ᱠᱚ ᱛᱟᱵᱚᱱᱟ᱾ ᱟᱪᱪᱷᱟ, ᱟᱪᱪᱷᱟ᱾ ᱴᱷᱤᱠᱟᱹᱱ ᱜᱮᱭᱟ᱾ ᱛᱮᱦᱮᱧᱟᱜ ᱠᱩᱠᱞᱤ ᱨᱚᱯᱚᱲ ᱟᱠᱷᱲᱟ ᱫᱚ ᱱᱤᱱᱟᱹᱜ ᱫᱷᱟᱹᱨᱤᱡ ᱜᱮ᱾ ᱛᱟᱭᱚᱢ ᱫᱟᱨᱟᱢ ᱵᱚᱱ ᱦᱤᱡᱩᱜᱼᱟ ᱱᱟᱜ ᱠᱷᱟᱱ, ᱟᱨᱦᱚᱸ ᱵᱚᱱ ᱧᱮᱞᱟ ᱱᱚᱝᱠᱟᱱᱟᱜ ᱱᱟᱱᱟ ᱦᱩᱱᱟᱹᱨ ᱠᱩᱠᱞᱤ ᱨᱚᱯᱚᱲ ᱟᱠᱷᱲᱟ ᱟᱹᱜᱩ ᱠᱟᱛᱮ ᱥᱮ ᱠᱩᱠᱞᱤ ᱛᱮᱞᱟ ᱟᱹᱜᱩ ᱠᱟᱛᱮᱧ ᱥᱮᱴᱮᱨᱚᱜ ᱛᱟᱵᱚᱱᱟ ᱟᱯᱮ ᱠᱚ ᱥᱟᱢᱟᱝ ᱨᱮ᱾ ᱤᱱᱟᱹ ᱜᱷᱟᱹᱲᱤ ᱱᱚᱣᱟ ᱵᱷᱤᱰᱤᱭᱳ ᱠᱷᱚᱱ ᱵᱤᱫᱟᱹᱭ ᱦᱟᱛᱟᱣ ᱦᱩᱭᱩᱜ ᱠᱟᱱᱟ᱾ ᱢᱟ ᱛᱟᱦᱚᱞᱮ ᱥᱟᱱᱟᱢ ᱠᱚᱜᱮ ᱱᱟᱯᱟᱭ ᱨᱮ ᱥᱩᱠ ᱨᱮ ᱛᱟᱦᱮᱱ ᱛᱟᱵᱚᱱ ᱯᱮ ᱟᱨ ᱱᱚᱣᱟ ᱵᱷᱤᱰᱤᱭᱳ ᱠᱚ ᱡᱟᱹᱥᱛᱤ ᱠᱷᱚᱱ ᱡᱟᱹᱥᱛᱤ ᱥᱮᱭᱟᱨ ᱛᱟᱵᱚᱱ ᱯᱮ ᱟᱨ ᱞᱟᱭᱤᱠ, ᱠᱚᱢᱮᱱᱴ, ᱥᱮᱭᱟᱨ ᱟᱨ ᱠᱩᱠᱞᱤ ᱠᱚᱦᱚᱸ ᱵᱷᱮᱡᱟᱭ ᱛᱟᱵᱚᱱ ᱯᱮ᱾ ᱦᱳᱭ, ᱟᱨ ᱪᱮᱱᱮᱞ ᱥᱟᱵᱥᱠᱨᱟᱭᱤᱵ ᱫᱚ ᱮᱠᱟᱞ ᱟᱞᱚ ᱯᱮ ᱦᱤᱲᱤᱧ ᱛᱟᱵᱚᱱᱟ᱾ ᱢᱟ ᱛᱟᱦᱚᱞᱮ ᱥᱟᱱᱟᱢ ᱠᱚᱜᱮ ᱢᱟ ᱡᱚᱦᱟᱨ, ᱡᱚᱦᱟᱨ᱾ ᱡᱚᱦᱟᱨ᱾